ᱠᱟᱲᱟᱠᱟ ᱥᱤᱸᱜᱟᱹ ᱵᱟᱹᱵᱩ, ᱟᱹᱠᱩᱪᱟ ᱵᱟᱹᱠᱩᱪᱟ, ᱢᱟᱹᱦᱤᱥᱤᱠᱟ ᱢᱩᱴᱷᱤ ᱵᱷᱟᱹᱨᱤ ᱥᱤᱸᱜᱟ ᱡᱚᱭᱚ ᱨᱮ, ᱢᱟᱹᱦᱤᱥᱤᱠᱟ ᱢᱩᱴᱷᱤ ᱵᱷᱟᱹᱨᱤ ᱥᱤᱸᱜᱟ ᱡᱚ᱾ ᱦᱟᱭ ᱦᱟᱭ ᱨᱮ ᱫᱟᱹᱭᱟᱹ, ᱵᱤᱫᱷᱤ ᱨᱮ ᱵᱤᱫᱟᱹᱱᱛᱚᱨ, ᱴᱷᱟᱲᱟ ᱥᱤᱸᱜᱟᱹ ᱢᱟ ᱠᱟᱵᱚ ᱛᱮᱞᱟ ᱡᱚᱭ᱾ ᱥᱟᱱᱟᱢ ᱠᱚᱜᱮ ᱡᱚᱦᱟᱨ, ᱥᱟᱱᱛᱟᱲᱤ ᱟᱲᱟᱝ ᱨᱤᱧ ᱟᱛᱟᱝ ᱫᱟᱨᱟᱢᱮᱫ ᱯᱮᱭᱟ᱾ ᱛᱚ ᱡᱟᱦᱟᱸ ᱵᱷᱤᱰᱤᱭᱳ ᱯᱮ ᱧᱮᱞ ᱠᱮᱫ ᱛᱟᱵᱚᱱᱟ, ᱡᱟᱦᱟᱸ ᱦᱟᱹᱛᱤ ᱞᱮᱠᱟᱱ ᱯᱚᱨᱚᱵᱽ ᱥᱚᱦᱨᱟᱭ ᱨᱮᱱᱟᱜ ᱜᱟᱹᱭ ᱡᱟᱜᱟᱣ ᱵᱟᱵᱚᱫ ᱛᱮ, ᱟᱨ ᱚᱱᱟ ᱜᱟᱹᱭ ᱡᱟᱜᱟᱣ ᱥᱮᱨᱮᱧ ᱯᱮ ᱟᱸᱡᱚᱢ ᱠᱮᱫ ᱛᱟᱵᱚᱱᱟ, ᱚᱱᱟ ᱫᱚ ᱩᱢ ᱦᱤᱞᱳᱜ ᱨᱮᱱᱟᱜ ᱜᱟᱹᱭ ᱡᱟᱜᱟᱣ ᱥᱮᱨᱮᱧ ᱛᱟᱦᱮᱸ ᱠᱟᱱᱟ, ᱡᱟᱦᱟᱸ ᱜᱮᱯᱮ ᱟᱸᱡᱚᱢ ᱠᱮᱫ ᱛᱟᱵᱚᱱᱟ ᱱᱚᱣᱟ ᱪᱮᱱᱮᱞ ᱨᱮ ᱦᱚᱞᱟ ᱢᱟᱦᱫᱮᱨ᱾ ᱛᱚ ᱛᱮᱦᱮᱧ ᱫᱚ ᱦᱟᱸᱜ ᱱᱚᱣᱟ ᱫᱚ ᱥᱚᱦᱨᱟᱭ ᱨᱮᱱᱟᱜ ᱜᱮ, ᱡᱟᱦᱟᱸ ᱫᱚ ᱵᱚᱸᱜᱟ ᱦᱤᱞᱳᱜ ᱨᱮᱱᱟᱜ ᱥᱮ ᱡᱤᱞ ᱫᱟᱠᱟ ᱦᱤᱞᱳᱜ ᱨᱮᱱᱟᱜ ᱥᱮᱨᱮᱧ ᱠᱟᱱᱟ ᱱᱚᱣᱟ ᱫᱚ, ᱡᱟᱦᱟᱸ ᱫᱚ ᱩᱱᱤ ᱜᱮ ᱡᱟᱦᱟᱸᱭᱟᱜ ᱢᱚᱪᱟᱛᱮ ᱥᱮᱨᱮᱧ ᱯᱮ ᱟᱸᱡᱚᱢ ᱠᱮᱜᱼᱟ, ᱡᱟᱦᱟᱸ ᱫᱚ ᱢᱟᱱᱚᱛᱟᱱ ᱥᱩᱥᱤᱞ ᱴᱩᱰᱩ, ᱡᱟᱦᱟᱸᱭ ᱫᱚ ᱡᱷᱟᱲᱠᱷᱚᱸᱰ ᱯᱚᱱᱚᱛ ᱨᱮᱱᱟᱜ ᱫᱮᱣᱜᱷᱚᱨ ᱡᱮᱞᱟ ᱨᱮᱱᱟᱜ ᱠᱟᱹᱨᱩ ᱯᱨᱚᱠᱷᱚᱸᱰ ᱨᱮᱱᱟᱜ ᱯᱟᱸᱪ ᱜᱟᱹᱰᱤᱭᱟᱹ ᱟᱹᱛᱩ ᱨᱮᱱ ᱠᱟᱱᱟᱭ᱾ ᱛᱚ ᱩᱱᱤᱭᱟᱜ ᱢᱚᱪᱟ ᱛᱮᱜᱮ ᱛᱮᱦᱮᱧ ᱦᱚᱸ ᱫᱮᱞᱟ ᱵᱚᱱ ᱟᱸᱡᱚᱢ ᱞᱮᱜᱮ ᱱᱚᱣᱟ ᱫᱚᱥᱟᱨ ᱢᱟᱦᱟ ᱨᱮᱱᱟᱜ ᱥᱮᱨᱮᱧ᱾ ᱟᱨ ᱚᱱᱟ ᱛᱟᱭᱚᱢ ᱦᱟᱸᱜ ᱟᱨᱦᱚᱸ ᱛᱮᱥᱟᱨ ᱢᱟᱦᱟ ᱨᱮᱱᱟᱜ ᱥᱮᱨᱮᱧ ᱦᱚᱸ ᱢᱮᱱᱟᱜ ᱜᱮᱭᱟ᱾ ᱛᱚ ᱚᱱᱟ ᱤᱭᱟᱹᱛᱮ ᱱᱚᱣᱟ ᱪᱮᱱᱮᱞ ᱟᱯᱮ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱥᱮ ᱟᱯᱮ ᱛᱟᱺᱜᱤ ᱨᱮ ᱛᱟᱦᱮᱱ ᱯᱮ, ᱱᱚᱣᱟ ᱨᱮ ᱟᱨᱦᱚᱸ ᱥᱮᱨᱮᱧ ᱯᱮ ᱟᱸᱡᱚᱢ ᱫᱟᱲᱮᱭᱟᱜᱼᱟ, ᱠᱷᱩᱱᱴᱟᱹᱣ ᱦᱤᱞᱳᱜ ᱨᱮᱱᱟᱜ ᱦᱚᱸ ᱥᱮᱨᱮᱧ᱾ ᱟᱨ ᱚᱱᱟ ᱥᱟᱶᱛᱮ ᱟᱨᱦᱚᱸ ᱩᱱᱤ ᱟᱹᱰᱤ ᱜᱟᱱ ᱞᱮ ᱥᱮᱨᱮᱧ ᱦᱚᱪᱚ ᱟᱠᱟᱫᱮᱭᱟ, ᱡᱟᱦᱟᱸ ᱞᱟᱜᱽᱲᱮ, ᱥᱚᱦᱨᱟᱭ, ᱥᱟᱶᱛᱮ ᱫᱩᱨᱩᱢᱡᱟᱜ᱾ ᱛᱚ ᱚᱱᱟ ᱠᱚ ᱥᱮᱨᱮᱧ ᱫᱚ ᱦᱟᱸᱜ ᱟᱯᱮ ᱦᱟᱸᱥᱫᱟ ᱞᱟᱭᱤᱵᱷ ᱤᱭᱩᱴᱤᱭᱩᱵ ᱪᱮᱱᱮᱞ ᱧᱮᱞ ᱯᱮ ᱦᱟᱸᱜ, ᱚᱱᱟ ᱨᱮᱯᱮ ᱧᱟᱢ ᱫᱟᱲᱮᱭᱟᱜᱼᱟ᱾ ᱟᱨ ᱚᱱᱟ ᱥᱟᱶᱛᱮ ᱩᱱᱤ ᱥᱟᱶᱛᱮ ᱜᱟᱞᱢᱟᱨᱟᱣ ᱦᱚᱸ ᱢᱮᱱᱟᱜᱼᱟ ᱦᱟᱸᱜ, ᱚᱱᱟ ᱨᱩᱫᱽᱨᱟ ᱚᱯᱷᱤᱥᱤᱭᱟᱞ ᱪᱮᱱᱮᱞ ᱨᱮᱯᱮ ᱧᱮᱞ ᱫᱟᱲᱮᱭᱟᱜᱼᱟ᱾ ᱛᱚ ᱴᱷᱤᱠ ᱜᱮᱭᱟ, ᱟᱨ ᱦᱟᱸᱜ ᱱᱚᱣᱟ ᱵᱷᱤᱰᱤᱭᱳ ᱧᱮᱞ ᱞᱮᱯᱮ, ᱚᱱᱟ ᱛᱟᱭᱚᱢ ᱟᱨᱦᱚᱸ ᱱᱟᱥᱮᱱᱟᱜ ᱵᱚᱱ ᱜᱟᱞᱢᱟᱨᱟᱣᱟ᱾ ᱫᱚᱥᱟᱨ ᱦᱤᱞᱳᱜ ᱫᱚ ᱱᱚᱝᱠᱟ ᱠᱚ ᱥᱮᱨᱮᱧᱟ, ᱟᱫᱚ ᱩᱱᱟᱹᱜ ᱫᱚ ᱚᱱᱟ ᱦᱤᱨᱤ ᱨᱮ ᱫᱚ ᱵᱚᱫᱚᱞᱚᱜᱼᱟ᱾ ᱟᱨ ᱫᱚᱥᱟᱨ ᱦᱤᱞᱳᱜ ᱫᱚ ᱦᱤᱨᱤ ᱨᱮᱫᱚ ᱟᱫᱚ ᱥᱤᱫᱷᱟᱹᱜᱼᱟ᱾ ᱨᱮ ᱨᱮ ᱨᱮ, ᱨᱮ ᱨᱮ ᱨᱮ᱾ ᱜᱚᱲᱫᱷᱚᱣᱟ ᱜᱮ ᱭᱟᱢ ᱠᱤ, ᱜᱚᱲᱫᱷᱚᱣᱟ ᱜᱮ ᱭᱟᱢ ᱠᱤ, ᱜᱚᱲᱫᱷᱚᱣᱟ ᱜᱮ ᱪᱟᱹᱨᱤᱭᱟᱹ ᱠᱚᱱ ᱭᱚ ᱨᱮ, ᱜᱚᱲᱫᱷᱚᱣᱟ ᱜᱮ ᱪᱟᱹᱨᱤᱭᱟᱹ ᱠᱚᱱ ᱭᱚ ᱨᱮ, ᱤᱭᱟᱹ ᱜᱩᱛᱚ ᱫᱷᱚᱣᱟᱭ ᱥᱤᱨᱟᱹ ᱨᱮ ᱵᱟᱨᱫᱟ, ᱛᱟᱨᱟ ᱯᱤᱪᱩ ᱫᱷᱚᱣᱟᱭ ᱫᱷᱤᱱᱩ ᱜᱟᱹᱭᱟ ᱡᱚᱭ᱾ ᱤᱱᱟᱹ ᱠᱚ ᱵᱟᱫ ᱫᱚ ᱟᱨ ᱠᱚ ᱥᱮᱨᱮᱧᱟ, ᱛᱮᱞᱢᱟ ᱯᱷᱟᱜᱮ ᱮᱢ ᱠᱤ, ᱛᱮᱞᱢᱟ ᱯᱷᱟᱜᱮ ᱮᱢ ᱠᱤ, ᱛᱮᱞᱢᱟ ᱯᱷᱟᱜᱮ ᱪᱟᱹᱨᱤᱭᱟᱹ ᱠᱚᱱ ᱭᱚᱨᱮ, ᱛᱮᱞᱢᱟ ᱯᱷᱟᱜᱮ ᱪᱟᱹᱨᱤᱭᱟᱹ ᱠᱚᱱ ᱭᱚᱨᱮ, ᱟᱹᱜᱩ ᱛᱚ ᱢᱟᱠᱷᱟᱭ ᱥᱤᱨᱟᱹ ᱨᱮ ᱵᱟᱨᱫᱟ, ᱛᱟᱨᱟ ᱯᱤᱪᱷᱩ ᱢᱟᱠᱷᱟᱭ ᱫᱤᱱᱩ ᱜᱟᱹᱭᱟ ᱡᱚᱭ᱾ ᱟᱨ ᱤᱱᱟᱹ ᱵᱟᱫ ᱫᱚ ᱟᱫᱚ ᱱᱩᱠᱩ ᱯᱩᱡᱟᱹ ᱦᱤᱞᱳᱜ, ᱱᱚᱣᱟ ᱫᱚ ᱯᱩᱡᱟᱹ ᱦᱤᱞᱳᱜ ᱥᱮᱨᱮᱧ, ᱫᱚᱥᱟᱨ ᱦᱤᱞᱳᱜ ᱥᱮᱨᱮᱧ ᱠᱟᱱ ᱛᱟᱵᱚᱱᱟ᱾ ᱤᱱᱟᱹ ᱵᱟᱫ ᱫᱚ ᱟᱫᱚ ᱠᱚ ᱢᱮᱱᱟ, ᱨᱮ ᱨᱮ ᱨᱮ, ᱨᱮ ᱨᱮ ᱨᱮ᱾ ᱪᱩᱢᱩᱣᱟ ᱜᱮ ᱮᱢ ᱠᱤ, ᱪᱩᱢᱩᱣᱟ ᱜᱮ ᱮᱢ ᱠᱤ, ᱪᱩᱢᱩᱣᱟ ᱜᱮ ᱪᱟᱹᱨᱤᱭᱟᱹ ᱠᱚᱱ ᱭᱚᱨᱮ, ᱪᱩᱢᱩᱣᱟ ᱜᱮ ᱪᱟᱹᱨᱤᱭᱟᱹ ᱠᱚᱱ ᱭᱚᱨᱮ, ᱟᱹᱜᱩ ᱛᱚ ᱪᱩᱢᱟᱭ ᱥᱤᱨᱟᱹ ᱨᱮ ᱵᱟᱨᱫᱟ, ᱛᱟᱨᱟ ᱯᱤᱪᱷᱩ ᱪᱩᱢᱟᱭ ᱫᱤᱱᱩ ᱜᱟᱹᱭᱟ ᱡᱚᱭ᱾ ᱨᱮ ᱨᱮ ᱨᱮ, ᱨᱮ ᱨᱮ ᱨᱮ᱾ ᱱᱤᱯᱩᱣᱟ ᱜᱮ ᱮᱢ ᱠᱤ, ᱱᱤᱯᱩᱣᱟ ᱜᱮ ᱮᱢ ᱠᱤ, ᱱᱤᱯᱩᱣᱟ ᱜᱮ ᱪᱟᱹᱨᱤᱭᱟᱹ ᱠᱚᱱ ᱭᱚᱨᱮ, ᱱᱤᱯᱩᱣᱟ ᱜᱮ ᱪᱟᱹᱨᱤᱭᱟᱹ ᱠᱚᱱ ᱭᱚᱨᱮ, ᱟᱹᱜᱩ ᱛᱚ ᱱᱤᱯᱟᱹᱭ ᱥᱤᱨᱟᱹ ᱨᱮ ᱵᱟᱨᱫᱟ, ᱛᱟᱨᱟ ᱯᱤᱪᱷᱩ ᱱᱤᱯᱟᱹᱭ ᱫᱤᱱᱩ ᱜᱟᱹᱭᱟ ᱡᱚᱭ᱾ ᱨᱮ ᱨᱮ ᱨᱮ, ᱨᱮ ᱨᱮ ᱨᱮ᱾ ᱞᱤᱠᱷᱣᱟ ᱜᱮ ᱮᱢ ᱠᱤ, ᱞᱤᱠᱷᱣᱟ ᱜᱮ ᱮᱢ ᱠᱤ, ᱞᱤᱠᱷᱣᱟ ᱜᱮ ᱪᱟᱹᱨᱤᱭᱟᱹ ᱠᱚᱱ ᱭᱚᱨᱮ, ᱞᱤᱠᱷᱣᱟ ᱜᱮ ᱪᱟᱹᱨᱤᱭᱟᱹ ᱠᱚᱱ ᱭᱚᱨᱮ, ᱟᱹᱜᱩ ᱛᱚ ᱞᱤᱠᱷᱟᱹᱭ ᱥᱤᱨᱟᱹ ᱨᱮ ᱵᱟᱨᱟᱫᱟ, ᱛᱟᱨᱟ ᱯᱤᱪᱷᱩ ᱞᱤᱠᱷᱟᱭ ᱫᱤᱱᱩ ᱜᱟᱹᱭᱟ ᱡᱚᱭ᱾ ᱚᱡᱚᱜ ᱠᱚᱣᱟ ᱠᱚ, ᱚᱞ ᱦᱚᱸᱠᱚ ᱚᱞ ᱠᱮᱫᱟ, ᱟᱨ ᱤᱱᱟᱹ ᱪᱩᱢᱟᱹᱲ ᱦᱚᱸᱠᱚ ᱪᱩᱢᱟᱹᱲ ᱠᱮᱫ ᱠᱚᱣᱟ ᱠᱚ᱾ ᱤᱱᱟᱹ ᱵᱟᱫ ᱟᱫᱚ ᱟᱨ ᱠᱚ ᱥᱮᱨᱮᱧᱟ, ᱨᱮ ᱨᱮ ᱨᱮ, ᱨᱮ ᱨᱮ ᱨᱮ, ᱟᱥᱤᱱᱤ ᱡᱟᱭᱟᱛᱮ, ᱠᱟᱹᱛᱤᱠᱟ ᱥᱟᱶᱟᱭᱟᱛᱮ, ᱦᱟᱥᱟᱭᱚ ᱢᱩᱰᱩᱨᱤᱭᱟᱹ ᱜᱟᱹᱭᱟ ᱡᱚᱭᱚ ᱨᱮ, ᱦᱟᱥᱟᱭᱚ ᱢᱩᱰᱩᱨᱤᱭᱟᱹ ᱜᱟᱹᱭᱟ ᱡᱚ, ᱱᱟᱠᱟᱱᱫᱚ ᱱᱟᱠᱷᱤᱡᱚ ᱢᱩᱰᱩᱨᱤᱭᱟᱹ ᱜᱟᱹᱭᱟᱹ ᱦᱳ, ᱴᱷᱟᱲ ᱥᱤᱸᱜᱟᱹ ᱢᱟ ᱠᱷᱟᱵᱚ ᱛᱮᱞᱟ ᱡᱚᱭ᱾ ᱵᱚᱞᱮ ᱩᱱᱠᱩ ᱠᱚ ᱞᱟᱸᱫᱟ ᱠᱮᱫᱟ, ᱱᱤᱛᱚᱜ ᱵᱩᱡᱽ ᱠᱮᱫᱟ ᱠᱚ ᱵᱚᱞᱮ ᱟᱞᱮ ᱱᱩᱠᱩ ᱢᱟᱱᱣᱟ ᱫᱚ ᱵᱟᱠᱚ ᱜᱚᱡ ᱞᱮᱭᱟ, ᱵᱟᱠᱚ ᱪᱤᱠᱟ ᱞᱮᱭᱟ᱾ ᱟᱪᱪᱷᱟ᱾ ᱵᱩᱡᱽ ᱠᱮᱫᱟ ᱠᱚ ᱱᱩᱠᱩ ᱫᱚ ᱟᱞᱮ ᱜᱚᱲᱚ ᱞᱟᱹᱜᱤᱫ ᱠᱚ ᱟᱹᱜᱩ ᱟᱠᱟᱫ, ᱩᱱᱠᱩ ᱞᱟᱸᱫᱟ ᱠᱮᱫᱟ ᱩᱱᱠᱩ ᱫᱚ᱾ ᱟᱫᱚ ᱢᱤᱫᱴᱟᱝ ᱟᱨᱦᱚᱸ ᱡᱟᱦᱟᱸᱴᱟᱜ ᱠᱟᱰᱟ ᱵᱤᱛᱠᱤᱞ ᱠᱚ ᱛᱟᱦᱮᱱᱟ, ᱩᱱᱠᱩ ᱴᱷᱮᱱ ᱫᱚ ᱚᱱᱟ ᱫᱚ ᱛᱷᱚᱲᱟ ᱡᱩᱫᱟᱹ ᱧᱚᱜ ᱥᱮᱨᱮᱧᱚᱜᱼᱟ᱾ ᱢᱟᱱᱮ ᱱᱤᱛᱚᱜ ᱫᱷᱟᱹᱵᱤᱡ ᱡᱟᱦᱟᱸ ᱵᱚᱸᱜᱟ ᱦᱤᱞᱳᱜ ᱨᱮᱱᱟᱜ, ᱦᱮᱸ, ᱩᱱ ᱦᱤᱞᱳᱜ ᱠᱟᱱ ᱜᱮᱭᱟ᱾ ᱫᱚ ᱢᱩᱪᱟᱹᱫ ᱮᱱᱟ, ᱢᱩᱪᱟᱹᱫ ᱫᱚ? ᱵᱟᱝ, ᱵᱚᱸᱜᱟ ᱫᱚ ᱢᱩᱪᱟᱹᱫ ᱟᱠᱟᱱᱟ᱾ ᱟᱫᱚ ᱡᱟᱦᱟᱸ ᱴᱷᱮᱡ, ᱡᱟᱦᱟᱸ ᱚᱲᱟᱜ ᱨᱮ ᱠᱟᱰᱟ ᱢᱮᱱᱟᱜ ᱠᱚᱣᱟ ᱥᱮ ᱵᱤᱛᱠᱤᱞ ᱢᱮᱱᱟᱜ, ᱚᱸᱰᱮ ᱥᱮᱨᱮᱧ ᱡᱩᱫᱟᱹ ᱜᱮᱭᱟ᱾ ᱚᱸᱰᱮ ᱫᱚ ᱢᱤᱫᱴᱮᱱ ᱮᱠᱥᱴᱨᱟ, ᱢᱟᱱᱮ ᱮᱠᱥᱴᱨᱟ ᱥᱮᱨᱮᱧ ᱢᱮᱱᱟᱜᱼᱟ᱾ ᱟᱪᱪᱷᱟ᱾ ᱦᱮᱸ, ᱥᱮᱨᱮᱧᱚᱜᱼᱟ, ᱚᱱᱟ ᱫᱚ ᱱᱚᱝᱠᱟ ᱠᱟᱱᱟ᱾ ᱨᱮ ᱨᱮ ᱨᱮ, ᱨᱮ ᱨᱮ ᱨᱮ, ᱠᱟᱲᱟᱠᱟ ᱥᱤᱸᱜᱟᱹ ᱵᱟᱹᱵᱩ, ᱟᱹᱠᱩᱪᱟ ᱵᱟᱹᱠᱩᱪᱟ, ᱢᱟᱹᱦᱤᱥᱤᱠᱟ ᱢᱩᱴᱷᱤ ᱵᱷᱟᱹᱨᱤ ᱥᱤᱸᱜᱟ ᱡᱚᱭᱚ ᱨᱮ, ᱢᱟᱹᱦᱤᱥᱤᱠᱟ ᱢᱩᱴᱷᱤ ᱵᱷᱟᱹᱨᱤ ᱥᱤᱸᱜᱟ ᱡᱚ᱾ ᱦᱟᱭ ᱦᱟᱭ ᱨᱮ ᱫᱟᱹᱭᱟᱹ, ᱵᱤᱫᱷᱤ ᱨᱮ ᱵᱤᱫᱟᱹᱱᱛᱚᱨ, ᱴᱷᱟᱲᱟ ᱥᱤᱸᱜᱟᱹ ᱢᱟ ᱠᱷᱟᱵᱚ ᱛᱮᱞᱟ ᱡᱚᱭ᱾ ᱨᱮ ᱨᱮ ᱨᱮ, ᱨᱮ ᱨᱮ ᱨᱮ᱾ ᱯᱮᱲᱟ ᱥᱮ ᱦᱳ ᱵᱟᱹᱵᱩ, ᱯᱮᱲᱟ ᱥᱮ ᱦᱳ ᱵᱟᱹᱵᱩ, ᱯᱮᱲᱟ ᱥᱮ ᱦᱳ ᱥᱚᱱᱮᱨ ᱠᱷᱟᱣᱟᱲ ᱭᱳ ᱨᱮ᱾ ᱯᱮᱲᱟ ᱥᱮ ᱦᱳ ᱥᱚᱱᱮᱨ ᱠᱷᱟᱣᱟᱲ ᱭᱳ ᱨᱮ᱾ ᱪᱷᱚᱴᱠᱟ ᱦᱤ ᱯᱮᱲᱟ ᱵᱟᱲᱟᱦᱤ ᱨᱮ ᱵᱷᱟᱹᱭᱟ, ᱠᱟᱨᱟᱞᱚ ᱢᱟ ᱜᱩᱨᱟᱹᱭᱟ ᱠᱟᱛᱷᱟᱱ ᱭᱟ ᱡᱚᱭ᱾ ᱟᱨ ᱤᱱᱟᱹ ᱵᱟᱫ ᱫᱚ ᱟᱨᱦᱚᱸ ᱥᱮᱨᱮᱧᱚᱜᱼᱟ᱾ ᱨᱮ ᱨᱮ ᱨᱮ, ᱨᱮ ᱨᱮ ᱨᱮ᱾ ᱱᱮᱣᱟ ᱞᱟᱝ ᱥᱩᱯᱟᱹᱣᱟ, ᱱᱮᱣᱟ ᱞᱟᱝ ᱰᱟᱞᱮᱣᱟ, ᱱᱮᱣᱟ ᱞᱟᱝ ᱠᱩᱨᱞᱟᱹ ᱵᱟᱥᱟ ᱠᱤᱨᱤ ᱥᱩᱯᱟ ᱡᱚᱭᱚ ᱨᱮ᱾ ᱱᱮᱣᱟ ᱞᱟᱝ ᱠᱩᱨᱞᱟᱹ ᱵᱟᱥᱟ ᱠᱤᱨᱤ ᱥᱩᱯᱟ ᱡᱚ᱾ ᱱᱮᱣᱟ ᱞᱟᱝ ᱫᱷᱚᱨᱚᱢᱟᱞᱟᱝ, ᱛᱚᱵᱮ ᱛᱚ ᱯᱟᱸᱪ ᱯᱩᱛᱟᱹ ᱫᱚᱥᱚ ᱫᱤᱱᱩ ᱜᱟᱹᱭᱟ ᱡᱚᱭ᱾ ᱨᱮ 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 ᱨᱮ᱾ ᱱᱟᱢᱚ ᱦᱤ ᱪᱷᱚᱞᱟᱭᱞᱚᱢ, ᱱᱟᱢᱚ ᱦᱤ ᱪᱷᱮᱪᱷᱟᱭᱞᱚᱢ, ᱱᱟᱢᱚ ᱦᱤ ᱵᱩᱥᱞᱟᱹ ᱠᱟᱪᱷᱮ ᱭᱚ ᱨᱮ᱾ ᱱᱟᱢᱚ ᱦᱤ ᱵᱩᱥᱞᱟᱹ ᱠᱟᱪᱷᱮ ᱭᱚᱨᱮ, ᱯᱟᱱᱟᱞᱚ ᱨᱮ ᱥᱩᱨᱟᱹᱭᱟ, ᱯᱟᱨᱟᱭᱚ ᱨᱮ ᱜᱩᱨᱟᱹᱭᱟ, ᱠᱷᱟᱭ ᱵᱮᱛᱚ ᱪᱩᱞᱦᱟᱹ ᱠᱟᱪᱷᱟᱨ ᱨᱮᱭᱟ ᱡᱚᱭ᱾ ᱟᱫᱚ ᱢᱩᱪᱟᱹᱫ ᱨᱮ ᱵᱚᱸᱜᱟ ᱦᱤᱞᱳᱜ ᱟᱫᱚ ᱱᱩᱠᱩ ᱠᱚ ᱢᱮᱱᱟ, ᱨᱮ ᱨᱮ ᱨᱮ, ᱨᱮ ᱨᱮ ᱨᱮ, ᱪᱩᱢᱩᱣᱟ ᱜᱮ ᱭᱚᱢᱠᱤ, ᱪᱩᱢᱩᱣᱟ ᱜᱮ ᱭᱚᱢᱠᱤ, ᱪᱩᱢᱩᱣᱟ ᱜᱮ ᱪᱟᱹᱨᱤᱭᱟᱹ ᱠᱚᱬ ᱭᱚᱨᱮ, ᱪᱩᱢᱩᱣᱟ ᱜᱮ ᱪᱟᱹᱨᱤᱭᱟᱹ ᱠᱚᱬ ᱭᱚᱨᱮ, ᱭᱟᱹᱜᱩ ᱛᱚ ᱪᱩᱢᱟᱭ ᱥᱤᱨᱟᱹ ᱨᱮ ᱵᱟᱨᱫᱟ, ᱛᱟᱨᱟ ᱯᱤᱪᱷᱩ ᱪᱩᱢᱟᱭ ᱫᱷᱤᱱᱩ ᱜᱟᱹᱭᱟ ᱡᱚᱭ᱾ ᱟᱫᱚ ᱵᱚᱸᱜᱟ ᱦᱤᱞᱳᱜ ᱱᱤᱭᱟᱹ ᱠᱟᱱᱟ, ᱟᱨ ᱱᱤᱭᱟᱹ ᱜᱮᱭᱟ ᱱᱚᱣᱟ ᱫᱚ᱾ ᱛᱚᱵᱮ ᱧᱮᱞ ᱠᱮᱜᱼᱟ ᱯᱮ ᱡᱮ ᱚᱠᱟ ᱞᱮᱠᱟ ᱫᱚᱥᱟᱨ ᱦᱤᱞᱳᱜ ᱨᱮᱱᱟᱜ ᱥᱮᱨᱮᱧ ᱫᱚ ᱥᱮ ᱚᱱᱟ ᱨᱮᱱᱟᱜ ᱨᱩ ᱫᱚ᱾ ᱛᱚ ᱫᱮᱞᱟ ᱟᱯᱮ ᱛᱟᱺᱜᱤ ᱨᱮ ᱛᱟᱦᱮᱱ ᱛᱟᱵᱚᱱ ᱯᱮ ᱠᱷᱩᱱᱴᱟᱹᱣ ᱦᱤᱞᱳᱜ ᱨᱮᱱᱟᱜ ᱥᱮᱨᱮᱧ ᱞᱟᱹᱜᱤᱫ ᱛᱮ ᱥᱮ ᱚᱱᱟ ᱨᱩ ᱞᱟᱹᱜᱤᱫ ᱛᱮ᱾ ᱛᱚ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾